ᱟᱨ ᱛᱚᱵᱮ ᱛᱮᱦᱮᱧ ᱫᱚ 1 ᱡᱩᱞᱟᱭ 2026 ᱠᱟᱱᱟ᱾ ᱟᱨ ᱢᱮᱱ ᱫᱚ ᱦᱟᱸᱜ ᱱᱤᱛᱚᱜ ᱢᱟ ᱞᱚᱝ ᱵᱞᱚᱜ ᱢᱟ ᱵᱟᱹᱧ ᱵᱮᱱᱟᱣ ᱠᱟᱫᱟ, ᱥᱚᱨᱴ ᱥᱚᱨᱴ ᱵᱞᱚᱜ ᱜᱤᱧ ᱵᱮᱱᱟᱣ ᱮᱫᱟ ᱰᱮ ᱣᱟᱭᱤᱡ᱾ ᱟᱨ ᱱᱚᱜᱼᱚ ᱱᱚᱝᱠᱟ ᱨᱮᱜᱩᱞᱟᱨ ᱱᱤᱛᱚᱜ ᱠᱚᱱᱴᱮᱱᱴ ᱦᱚᱸ ᱵᱟᱹᱧ ᱟᱹᱜᱩ ᱫᱟᱲᱮ ᱠᱟᱫᱟ᱾ ᱟᱫᱚ ᱥᱚᱨᱴ ᱥᱚᱨᱴ ᱵᱞᱚᱜ ᱢᱟ ᱟᱯᱮᱧ ᱮᱢᱟ ᱯᱮ ᱠᱟᱱ ᱜᱮ, ᱟᱨ ᱱᱚᱝᱠᱟ ᱞᱚᱝ ᱵᱞᱚᱜ ᱦᱚᱸ ᱵᱟᱹᱧ ᱟᱯᱞᱳᱰ ᱠᱟᱫᱟ᱾ ᱟᱫᱚ ᱱᱤᱭᱟᱹᱜᱤᱧ ᱪᱮᱥᱴᱟᱭᱮᱫ ᱠᱟᱱ ᱜᱮᱭᱟ ᱨᱮᱜᱩᱞᱟᱨ ᱠᱚᱱᱴᱮᱱᱴ ᱟᱹᱜᱩ ᱵᱟᱠᱷᱨᱟ ᱛᱮ᱾ ᱟᱨ ᱢᱮᱱ ᱫᱚ ᱠᱟᱱᱟ, ᱟᱭᱢᱟ ᱵᱚᱭᱦᱟ ᱠᱚᱯᱮ ᱠᱚᱢᱮᱱᱴ ᱮᱫ ᱠᱟᱱ ᱛᱟᱵᱚᱱᱟ, ᱢᱚᱡᱽ ᱢᱚᱡᱽ ᱱᱤᱭᱩ ᱢᱮᱢᱵᱟᱨ ᱯᱮ ᱡᱩᱲᱟᱜ ᱠᱟᱱᱟ, ᱥᱮ ᱟᱭᱢᱟ ᱵᱷᱤᱰᱤᱭᱳ ᱠᱚᱯᱮ ᱧᱮᱞᱮᱫ ᱠᱟᱱ ᱛᱤᱧᱟᱹ, ᱛᱚ ᱟᱯᱮ ᱠᱚᱦᱚᱸ ᱟᱹᱰᱤ ᱟᱹᱰᱤ ᱥᱟᱨᱦᱟᱣ᱾ ᱟᱨ ᱱᱚᱝᱠᱟ ᱜᱮ ᱤᱭᱩᱴᱩᱵᱽ ᱨᱮᱯᱮ ᱡᱚᱲᱟᱣ ᱠᱟᱱᱟ ᱥᱮ ᱤᱱᱥᱴᱟᱜᱨᱟᱢ ᱨᱮᱯᱮ ᱡᱚᱲᱟᱣ ᱠᱟᱱᱟ, ᱛᱚ ᱟᱨᱦᱚᱸ ᱱᱟᱣᱟ ᱵᱚᱭᱦᱟ ᱠᱚ ᱡᱚᱲᱟᱜ ᱛᱟᱵᱚᱱ ᱯᱮ ᱚᱱᱠᱟ ᱜᱮ᱾ ᱟᱨ ᱱᱤᱭᱟᱹᱜᱤᱧ ᱢᱮᱱᱟ, ᱛᱤᱱᱟᱹᱜ ᱦᱩᱭ ᱫᱟᱲᱮᱭᱟᱜᱼᱟ ᱟᱯᱮ ᱠᱚᱢᱮᱱᱴ ᱛᱟᱵᱚᱱ ᱯᱮ, ᱵᱷᱤᱰᱤᱭᱳ ᱠᱚ ᱥᱮᱭᱟᱨ ᱛᱟᱵᱚᱱ ᱯᱮ᱾ ᱟᱨ ᱱᱤᱭᱟᱹ ᱟᱯᱮ ᱵᱟᱠᱷᱨᱟ ᱜᱮ ᱱᱤᱭᱟᱹ ᱠᱷᱟᱥ ᱱᱤᱭᱟᱹ ᱵᱷᱤᱰᱤᱭᱳ ᱫᱚᱧ ᱵᱮᱱᱟᱣᱮᱫ ᱠᱟᱱᱟ᱾ ᱟᱫᱚ ᱱᱚᱜᱼᱚ ᱱᱚᱝᱠᱟ ᱱᱟᱣᱟ ᱵᱚᱭᱦᱟ ᱯᱮ ᱡᱚᱲᱟᱜ ᱠᱷᱟᱱ ᱠᱩᱥᱤ ᱢᱟ ᱵᱩᱡᱷᱟᱹᱜ ᱠᱟᱱ ᱜᱮ᱾ ᱟᱨ ᱤᱧ ᱦᱚᱸᱧ ᱪᱮᱥᱴᱟᱭᱟ ᱢᱟᱱᱮ ᱱᱤᱝᱠᱟ ᱰᱮᱞᱤ ᱵᱷᱤᱰᱤᱭᱳ ᱟᱹᱜᱩ ᱟᱯᱮ ᱵᱟᱠᱷᱨᱟ ᱛᱮ᱾ ᱟᱫᱚ ᱴᱷᱤᱠ ᱜᱮᱭᱟ, ᱟᱨ ᱱᱤᱭᱟᱹ ᱵᱟᱠᱷᱨᱟ ᱛᱮᱜᱮ ᱱᱤᱭᱟᱹ ᱵᱷᱤᱰᱤᱭᱳ ᱫᱚᱧ ᱵᱮᱱᱟᱣᱮᱫ ᱠᱟᱱ ᱛᱟᱵᱚᱱᱟ᱾ ᱟᱨ ᱚᱱᱠᱟ ᱜᱮ ᱛᱮᱦᱮᱧ, ᱟᱪᱪᱷᱟ, ᱟᱨ ᱢᱤᱫᱴᱮᱡ ᱠᱟᱛᱷᱟᱧ ᱫᱤᱥᱟᱹ ᱠᱮᱫᱟ᱾ ᱡᱟᱦᱟᱸ ᱛᱤᱱᱟᱹᱜ ᱯᱮ ᱡᱚᱲᱟᱣ ᱠᱟᱱᱟ ᱚᱱᱟ ᱢᱟ ᱴᱷᱤᱠ ᱜᱮ, ᱟᱨᱦᱚᱸ ᱵᱷᱤᱰᱤᱭᱳ ᱠᱚᱦᱚᱸ ᱧᱮᱞ ᱛᱟᱵᱚᱱ ᱯᱮ, ᱟᱨ ᱱᱤᱭᱟᱹᱜᱤᱧ ᱢᱮᱱᱟ᱾ ᱟᱨ ᱴᱷᱤᱠ ᱜᱮᱭᱟ, ᱛᱚᱵᱮ ᱛᱮᱦᱮᱧᱟᱜ ᱵᱷᱤᱰᱤᱭᱳ ᱫᱚ ᱱᱚᱸᱰᱮ ᱜᱤᱧ ᱢᱩᱪᱟᱹᱫ ᱠᱟᱱ ᱛᱟᱵᱚᱱᱟ᱾